ᱪᱮᱞᱮ ᱠᱩᱝᱠᱤᱢ ᱥᱮᱴᱮᱨ ᱩᱛᱟᱹᱨ ᱮᱱᱟ ᱵᱟ? ᱟᱢ ᱫᱚ ᱱᱤᱛ ᱟᱹᱭᱩᱵ ᱟᱹᱭᱩᱵ ᱡᱚᱠᱷᱟ ᱫᱚ ᱪᱮᱫᱟᱜ ᱮᱢ ᱦᱚᱦᱚ ᱟᱹᱫᱤᱧᱟ? ᱤᱧ ᱫᱚ ᱫᱚᱢᱮ ᱵᱚᱛᱚᱨᱤᱧ ᱵᱩᱡᱷᱟᱹᱣᱮᱫᱼᱟ᱾ ᱵᱚᱛᱚᱨᱮᱢ ᱵᱩᱡᱷᱟᱹᱣᱮᱫᱼᱟ? ᱦᱳᱭ᱾ ᱟᱹᱰᱤᱢ ᱵᱚᱛᱚᱨᱚᱜ ᱠᱟᱱᱟ, ᱡᱟᱦᱟᱸ ᱛᱤᱱ ᱥᱟᱺᱜᱤᱧ ᱢᱟ ᱚᱲᱟᱜ ᱛᱟᱯᱮ, ᱮᱱᱮ ᱮᱸᱰᱮ ᱛᱟᱯᱮ ᱚᱲᱟᱜ, ᱟᱹᱰᱤᱢ ᱵᱚᱛᱚᱨ ᱜᱚᱫᱚᱜ ᱠᱟᱱᱟ᱾ ᱮᱱ ᱨᱮᱦᱚᱸ ᱤᱧ ᱫᱚ ᱫᱚᱢᱮᱧ ᱮᱠᱞᱟᱜᱼᱟ᱾ ᱟᱞᱚᱢ ᱮᱠᱞᱟᱜᱼᱟ ᱥᱮ, ᱫᱩᱞᱟᱹᱲ ᱜᱟᱛᱮ ᱥᱟᱞᱟᱜ ᱧᱮᱯᱮᱞᱚᱜ ᱫᱚ ᱵᱩᱡᱷᱟᱹᱣ᱾ ᱴᱷᱤᱠ ᱚᱠᱛᱚ ᱫᱚ ᱦᱩᱭᱩᱜ ᱠᱟᱱᱟ ᱱᱚᱣᱟ ᱟᱹᱭᱩᱵ ᱟᱹᱭᱩᱵ ᱚᱠᱛᱚ ᱜᱮ᱾ ᱱᱤᱛᱚᱜ ᱮᱢ ᱧᱮᱯᱮᱞᱟ ᱡᱩᱫᱤ, ᱚᱠᱚᱭ ᱦᱚᱸ ᱵᱟᱠᱚ ᱧᱮᱞ ᱢᱮᱭᱟ᱾ ᱱᱤᱛᱚᱜ ᱫᱩᱞᱟᱹᱲ ᱵᱟᱲᱟ ᱠᱟᱛᱮ ᱞᱟᱝ ᱟᱫᱚ ᱡᱮ ᱡᱟᱦᱟᱸ ᱞᱟᱝ ᱩᱴᱷᱟᱹᱜᱼᱟ, ᱵᱩᱡᱷᱟᱹᱣ ᱠᱮᱜᱼᱟᱢ? ᱦᱳᱭ᱾ ᱦᱳᱭ ᱛᱚ, ᱟᱫᱚ ᱪᱮᱫ ᱟᱫᱚᱢ ᱵᱚᱛᱚᱨ ᱜᱚᱫᱚᱜ ᱠᱟᱱᱟ? ᱵᱚᱛᱚᱨᱚᱜ ᱠᱟᱹᱱᱟᱹᱧ᱾ ᱟᱞᱚᱢ ᱵᱚᱛᱚᱨᱚᱜᱼᱟ᱾ ᱮ ᱠᱩᱝᱠᱤ, ᱫᱮᱥᱮ ᱛᱤ ᱟᱹᱜᱩᱭ ᱛᱟ᱾ ᱟᱹᱰᱤ ᱪᱚᱨᱚᱠᱮᱢ ᱧᱮᱞᱚᱜ ᱠᱟᱱᱟ ᱠᱩᱝᱠᱤ᱾ ᱥᱟᱹᱨᱤ? ᱦᱮᱸ, ᱟᱹᱰᱤ ᱪᱚᱨᱚᱠᱮᱢ ᱧᱮᱞᱚᱜ ᱠᱟᱱᱟ᱾ ᱟᱢ ᱦᱚᱸᱛᱚ᱾ ᱤᱧ ᱦᱚᱸ ᱪᱚᱨᱚᱠ ᱜᱤᱧ ᱧᱮᱞᱚᱜ ᱠᱟᱱᱟ᱾ ᱦᱳᱭ᱾ ᱮ ᱠᱩᱝᱠᱤ, ᱤᱧ ᱴᱷᱮᱱᱮᱢ ᱡᱟᱶᱟᱭᱚᱜᱼᱟ ᱥᱮ? ᱦᱮᱸ? ᱥᱟᱹᱨᱤ? ᱟᱫᱚᱢ ᱤᱫᱤᱭᱤᱧ ᱛᱮ? ᱛᱮᱦᱮᱧ ᱫᱚ ᱵᱟᱝᱟ᱾ ᱟᱫᱚ? ᱟᱨ ᱢᱤᱫ ᱫᱤᱱ᱾ ᱟᱨ ᱢᱤᱫ ᱫᱤᱱ? ᱟᱫᱚ ᱱᱤᱛᱚᱜ ᱧᱤᱫᱟᱹᱜ ᱠᱟᱱᱟ, ᱵᱚᱛᱚᱨᱚᱜ ᱟᱹᱧ ᱱᱟᱦᱟᱜ ᱚᱲᱟᱜ ᱪᱟᱞᱟᱜ᱾ ᱟᱫᱚ ᱪᱮᱫ ᱵᱟᱢ ᱪᱟᱞᱟᱜᱼᱟ? ᱱᱤᱛᱚᱜ ᱫᱚ ᱤᱧ ᱫᱚ ᱵᱟᱹᱧ ᱪᱟᱞᱟᱜᱼᱟ ᱱᱟᱦᱟᱜ᱾ ᱱᱤᱛᱚᱜ ᱮᱢ ᱦᱮᱡ ᱮᱱᱟ, ᱱᱤᱛ ᱜᱮ ᱵᱟᱢ ᱥᱮᱱᱚᱜᱼᱟ? ᱟᱫᱚ ᱱᱤᱛᱚᱜ ᱧᱩᱛ ᱤᱫᱤᱭᱮᱱᱟ, ᱱᱤᱛᱚᱜ ᱮᱠᱞᱟᱜ ᱟᱹᱧ ᱫᱚᱢᱮ᱾ ᱱᱚᱜᱼᱚᱭ ᱱᱚᱣᱟ ᱫᱚ ᱵᱟᱹᱧ ᱠᱩᱥᱤᱭᱟᱜᱼᱟ ᱠᱩᱝᱠᱤ᱾ ᱱᱚᱜᱼᱚᱭ ᱧᱮᱞ ᱢᱮ, ᱤᱧ ᱱᱤᱛ ᱨᱤᱧ ᱤᱫᱤ ᱢᱮᱭᱟ, ᱵᱟᱹᱦᱩ ᱢᱤᱭᱟᱹᱧ ᱡᱩᱫᱤ, ᱦᱮᱸ? ᱚᱲᱟᱜ ᱨᱮ ᱠᱷᱟᱨᱟᱯ ᱠᱚ ᱢᱚᱱᱮᱭᱤᱧᱟ, ᱠᱟᱹᱢᱤ ᱠᱚ ᱵᱮᱥ ᱴᱷᱤᱠ ᱤᱧ ᱦᱚᱸ ᱵᱟᱹᱧ ᱵᱟᱲᱟᱭᱟ᱾ ᱟᱫᱚ ᱟᱨ ᱠᱟᱹᱡ ᱟᱢ ᱦᱚᱸ ᱠᱟᱹᱴᱤᱡ ᱮᱢ ᱦᱩᱰᱤᱧ ᱧᱚᱜ ᱜᱮᱭᱟ, ᱵᱩᱡᱷᱟᱹᱣ ᱫᱟᱲᱮᱭᱟᱜ ᱠᱟᱱ ᱜᱤᱭᱟᱹᱧ᱾ ᱛᱚ ᱱᱤᱛ ᱠᱷᱚᱱᱤᱧ ᱤᱫᱤ ᱢᱮᱭᱟ, ᱟᱹᱰᱤ ᱠᱷᱟᱨᱟᱯ ᱟᱹᱛᱩ ᱦᱚᱲ ᱠᱚ ᱢᱚᱱᱮᱭᱟ ᱦᱟᱸᱜ᱾ ᱪᱮᱫ ᱦᱚᱸ ᱵᱟᱠᱚ ᱢᱚᱱᱮᱭᱟ, ᱤᱧ ᱫᱚ ᱤᱫᱤᱧ ᱢᱮᱥᱮ᱾ ᱤᱫᱤ ᱢᱤᱭᱟᱹᱧ? ᱦᱮᱸ᱾ ᱟᱢ ᱫᱟᱹᱭ ᱛᱟᱠᱚ ᱡᱷᱚᱛᱚ ᱠᱚ ᱡᱟᱶᱟᱭ ᱪᱟᱵᱟ ᱟᱠᱟᱱ ᱛᱮ ᱟᱢ ᱦᱚᱸ ᱡᱟᱶᱟᱭ ᱥᱟᱱᱟᱭᱮᱫ ᱢᱮᱭᱟ ᱥᱮ? ᱦᱳᱭ, ᱟᱹᱰᱤ ᱪᱚᱨᱚᱠ ᱩᱱᱠᱩ ᱫᱚ ᱡᱟᱲ ᱡᱟᱲ ᱟᱞᱮ ᱚᱲᱟᱜ ᱠᱚᱠᱚ ᱦᱤᱡᱩᱜᱼᱟ, ᱤᱧ ᱫᱚ ᱮᱠᱞᱟ ᱟᱢ ᱛᱮᱧᱟᱝ ᱛᱟᱠᱚ ᱵᱟ? ᱦᱳᱭ᱾ ᱩᱱᱠᱩ ᱫᱚ ᱵᱚᱭᱚᱥ ᱦᱩᱭ ᱟᱠᱟᱱ ᱛᱟᱠᱚᱣᱟ, ᱠᱟᱛᱷᱟ ᱵᱟᱭ ᱵᱩᱡᱷᱟᱹᱣᱮᱫᱼᱟ᱾ ᱟᱫᱚ ᱫᱩ ᱨᱩᱣᱟᱹᱲ ᱡᱚᱝᱟᱜ ᱢᱮ ᱫᱩ᱾ ᱵᱟᱝᱟ, ᱤᱧ ᱫᱚ ᱵᱟᱹᱧ ᱪᱟᱞᱟᱜᱼᱟ᱾ ᱮ ᱠᱩᱝᱠᱤ, ᱱᱚᱛᱮ ᱢᱮᱥᱮ, ᱤᱧ ᱢᱟ ᱦᱟᱱᱛᱮ ᱠᱷᱚᱱᱤᱧ ᱦᱮᱡ ᱞᱮᱱᱟ, ᱟᱢ ᱱᱚᱛᱮ ᱨᱩᱣᱟᱹᱲ ᱡᱚᱝᱟᱜ ᱢᱮ, ᱤᱧ ᱫᱩᱧ ᱪᱟᱞᱟᱜ ᱠᱟᱱᱟ, ᱦᱳᱭ᱾ ᱵᱟᱝ ᱜᱮ᱾ ᱤᱧ ᱫᱩᱧ ᱪᱟᱞᱟᱜ ᱠᱟᱱᱟ, ᱦᱳᱭ᱾ ᱵᱟᱝᱟ, ᱟᱞᱚᱢ ᱜᱚᱦᱚᱲ ᱫᱟᱨᱟᱢᱤᱧᱟ᱾ ᱤᱧ ᱫᱚ ᱤᱫᱤᱧ ᱢᱮᱜᱮ, ᱤᱫᱤᱧ, ᱤᱧ ᱦᱚᱸ ᱟᱢ ᱥᱟᱞᱟᱜ ᱤᱧ ᱪᱟᱞᱟᱜᱼᱟ ᱟᱯᱮ ᱚᱲᱟᱜ᱾ ᱤᱧ ᱪᱟᱞᱟᱜ? ᱟᱯᱮ ᱚᱲᱟᱜ ᱫᱚ ᱵᱟᱢ ᱥᱮᱱᱚᱜᱼᱟ? ᱟᱞᱮ ᱚᱲᱟᱜ ᱫᱚ ᱵᱟᱹᱧ ᱪᱟᱞᱟᱜᱼᱟ᱾ ᱮ ᱠᱩᱝᱠᱤ, ᱫᱩ, ᱫᱩ, ᱨᱩᱣᱟᱹᱲ ᱢᱮ, ᱫᱩ᱾ ᱵᱟᱝᱟ᱾ ᱦᱮᱸ? ᱫᱩ, ᱫᱩ, ᱨᱩᱣᱟᱹᱲ ᱢᱮ, ᱠᱩᱝᱠᱤ, ᱫᱩ᱾ ᱤᱧ ᱫᱚ ᱵᱟᱝᱟ, ᱤᱧ ᱫᱚ ᱪᱟᱞᱟᱜ ᱜᱤᱭᱟᱹᱧ᱾ ᱮ ᱠᱩᱝᱠᱤ, ᱫᱩ, ᱨᱩᱣᱟᱹᱲ ᱢᱮ, ᱫᱩ, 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 ᱵᱟᱹᱧ ᱤᱫᱤ ᱢᱮᱭᱟ᱾ ᱤᱧ ᱫᱚᱧ ᱪᱟᱞᱟᱜ ᱜᱮᱭᱟ, ᱵᱟᱝᱟ ᱤᱧ ᱨᱟᱜᱟ ᱤᱧ᱾ ᱮ ᱠᱩᱝᱠᱤ, ᱛᱷᱤᱨᱩᱜ ᱢᱮ, ᱚᱠᱚᱭ ᱠᱚᱠᱚ ᱦᱤᱡᱩᱜᱼᱟ᱾ ᱮ ᱠᱩᱝᱠᱤ, ᱮ ᱠᱩᱝᱠᱤ, ᱛᱷᱤᱨᱩᱜ ᱢᱮ, ᱛᱷᱤᱨᱩᱜ ᱢᱮ ᱠᱩᱝᱠᱤ᱾ ᱦᱳᱭ, ᱦᱳᱭ, ᱴᱷᱤᱠ ᱜᱮᱭᱟ, ᱤᱧᱤᱧ ᱤᱫᱤ ᱢᱮ᱾ ᱠᱩᱝᱠᱤ, ᱛᱷᱤᱨᱩᱜ ᱢᱮ, ᱛᱷᱤᱨᱩᱜ ᱢᱮ, ᱤᱧ ᱤᱫᱤ ᱢᱮᱭᱟ, ᱦᱮᱸ, ᱤᱫᱤ ᱢᱤᱭᱟᱹᱧ, ᱦᱮᱸ᱾ ᱪᱚᱞᱚ ᱛᱚᱵᱮ, ᱪᱚᱞᱚ᱾ ᱪᱚᱞᱚ᱾ ᱫᱮᱞᱟ, ᱵᱟᱢ ᱥᱮᱱᱚᱜ ᱜᱮᱭᱟ? ᱤᱧ ᱫᱚ ᱟᱞᱮ ᱚᱲᱟᱜ ᱫᱚ ᱵᱟᱹᱧ ᱪᱟᱞᱟᱜᱼᱟ, ᱤᱧ ᱫᱚ ᱪᱚᱞᱚ ᱟᱢ ᱥᱟᱞᱟᱜ᱾ ᱪᱚᱞᱚ ᱛᱚᱵᱮ, ᱫᱮᱞᱟ᱾ ᱵᱩᱡᱷᱟᱹᱣ ᱠᱮᱜ ᱟᱢ ᱠᱩᱝᱠᱤ? ᱱᱚᱜᱼᱚᱭ ᱱᱚᱣᱟ ᱫᱚ ᱟᱞᱮ ᱚᱲᱟᱜ᱾ ᱱᱚᱣᱟ ᱵᱟ? ᱦᱳᱭ᱾ ᱱᱚᱣᱟ ᱟᱞᱮ ᱚᱲᱟᱜ᱾ ᱟᱫᱚ ᱠᱟᱹᱵᱩ ᱟᱢ ᱵᱟᱵᱟ ᱛᱟᱹᱠᱤᱱ ᱫᱚ? ᱤᱧ ᱵᱟᱵᱟ ᱛᱟᱹᱠᱤᱱ ᱫᱚᱠᱤᱱ ᱵᱷᱤᱛᱤᱨ ᱨᱮ ᱦᱮᱱᱟᱜ ᱠᱤᱱᱟ ᱪᱮᱫ ᱪᱚᱝ᱾ ᱞᱟᱹᱭᱟᱠᱤᱱᱟᱹᱧ, ᱦᱳᱭ᱾ ᱞᱟᱹᱭᱟᱠᱤᱱᱟᱹᱧ, ᱵᱟᱹᱦᱩᱧ ᱟᱹᱜᱩ ᱠᱟᱫᱮᱭᱟ, ᱱᱟᱣᱟ ᱵᱟᱹᱦᱩ᱾ ᱦᱳᱭ᱾ ᱦᱳᱭ᱾ ᱟᱫᱚ ᱛᱮᱦᱮᱧ ᱠᱷᱚᱡ ᱫᱚ ᱟᱞᱮ ᱚᱲᱟᱜ ᱨᱮᱜᱮᱢ ᱛᱟᱦᱮᱸ ᱩᱛᱟᱹᱨᱚᱜᱼᱟ᱾ ᱦᱚᱸ, ᱛᱟᱦᱮᱸ ᱩᱛᱟᱹᱨᱚᱜ ᱟᱹᱧ᱾ ᱦᱮᱸ? ᱛᱟᱦᱮᱸ ᱩᱛᱟᱹᱨᱚᱜ ᱟᱢ ᱵᱟ? ᱟᱫᱚ ᱵᱟᱢ ᱨᱩᱣᱟᱹᱲᱟ ᱟᱯᱮ ᱚᱲᱟᱜ ᱫᱚ? ᱵᱟᱹᱧ ᱨᱩᱣᱟᱹᱲᱟ᱾ ᱡᱟᱢᱟᱭ ᱥᱟᱹᱨᱤᱭᱮᱱᱟᱢ ᱫᱚ? ᱦᱚᱸ, ᱴᱷᱤᱠ ᱜᱮᱭᱟ᱾ ᱟᱢ ᱚᱠᱟᱨᱮ ᱱᱚᱛᱮ ᱨᱮ ᱛᱤᱸᱜᱩ ᱦᱟᱛᱟᱲᱚᱜ ᱢᱮ, ᱦᱮᱸ? ᱤᱧ ᱧᱮᱞ ᱞᱮᱠᱤᱱ ᱜᱤᱧ, ᱤᱧ ᱵᱟᱵᱟ ᱛᱟᱹᱠᱤᱱ ᱚᱲᱟᱜ ᱨᱮ ᱪᱮᱫ ᱠᱤᱱ ᱪᱤᱠᱟᱹᱭᱮᱫᱼᱟ᱾ ᱦᱳᱭ᱾ ᱞᱟᱹᱭᱟᱠᱤᱱᱟᱹᱧ ᱠᱟᱹᱴᱤᱡ᱾ ᱦᱳᱭ᱾ ᱵᱟᱹᱦᱩᱧ ᱟᱹᱜᱩ ᱠᱟᱫᱮᱭᱟ ᱢᱮᱱᱛᱮ᱾ ᱟᱨ ᱤᱱᱟᱹ ᱛᱟᱭᱚᱢ ᱦᱟᱸᱜ ᱟᱫᱚ ᱡᱟᱸᱜᱟ ᱠᱚᱠᱚ ᱟᱹᱨᱩᱵ ᱞᱟᱝᱟ, ᱟᱫᱚ ᱦᱟᱸᱜ ᱠᱚ ᱟᱫᱮᱨ ᱞᱟᱝᱟ, ᱦᱳᱭ᱾ ᱦᱳᱭ᱾ ᱱᱚᱛᱮ ᱨᱮ ᱛᱤᱸᱜᱩ ᱠᱚᱜ ᱢᱮ, ᱦᱮᱸ? ᱦᱳᱭ, ᱦᱳᱭ᱾ ᱛᱤᱱᱟᱹᱜ ᱜᱷᱟᱹᱲᱤᱡ ᱟᱨ ᱱᱚᱰᱮᱧ ᱫᱚ ᱛᱤᱸᱜᱩ ᱠᱚᱜᱼᱟ? ᱦᱟᱯᱮ ᱚᱱᱛᱮ ᱨᱮ ᱯᱟᱨᱠᱚᱢ ᱨᱮᱧ ᱫᱩᱲᱩᱵ ᱞᱮᱱ ᱜᱮ᱾ ᱱᱩᱭ ᱦᱟᱲᱟᱢ ᱫᱚ ᱱᱚᱰᱮ ᱨᱟᱯ ᱨᱟᱯᱟ ᱩᱱ ᱢᱟᱨᱟᱝ ᱯᱟᱨᱠᱚᱢᱮ ᱮᱥᱮᱫ ᱟᱠᱟᱜᱼᱟ᱾ ᱤᱧ ᱫᱚ ᱚᱠᱟᱨᱤᱧ ᱫᱩᱲᱩᱵᱼᱟ? ᱦᱟᱯᱮ ᱱᱟᱦᱟᱜ ᱦᱟᱲᱟᱢ ᱞᱟᱝ ᱵᱟᱛᱟᱣ ᱦᱚᱪᱚᱭᱮᱫ ᱢᱮᱭᱟ᱾ ᱦᱮᱸ, ᱱᱩᱭ ᱫᱚ ᱚᱠᱚᱭ ᱟᱨ ᱱᱚᱰᱮ ᱤᱧᱟᱹᱜ ᱯᱟᱨᱠᱚᱢ ᱨᱮ ᱫᱚ ᱚᱵᱚᱨᱳᱫᱷ ᱛᱟᱨᱟ ᱜᱚᱫ ᱮᱱᱟ ᱢᱟᱥᱮ? ᱦᱮᱸ, ᱤᱧ ᱫᱚ ᱠᱩᱠᱩ ᱜᱩᱲᱫᱟᱹᱣ ᱠᱟᱛᱮ ᱱᱩᱭ ᱫᱚ ᱟᱨᱦᱚᱸ ᱚᱠᱚᱭ ᱱᱚᱰᱮ ᱨᱮ ᱥᱟᱱᱟᱝ ᱨᱟᱯ ᱨᱟᱯᱟ ᱜᱚᱫ ᱮᱱᱟ? ᱟᱭ ᱜᱤᱫᱽᱨᱟᱹ, ᱵᱮᱨᱮᱫ ᱢᱮ, ᱵᱮᱨᱮᱫ ᱢᱮ ᱢᱮᱛᱟᱢ ᱠᱟᱹᱱᱟᱹᱧ᱾ ᱭᱟᱧ ᱢᱮᱛᱟᱫ ᱢᱮᱭᱟ, ᱵᱮᱨᱮᱫ ᱢᱮ᱾ ᱮᱸᱜᱟᱢᱮᱢ, ᱤᱧᱟᱹᱜ ᱯᱟᱨᱠᱚᱢ ᱨᱮ ᱱᱚᱰᱮ ᱫᱚ ᱚᱠᱟᱨᱮ ᱞᱟᱯ ᱞᱟᱯᱟᱢ ᱜᱤᱛᱤᱡ ᱜᱚᱫᱚᱜ ᱠᱟᱱᱟ, ᱦᱮᱸ? ᱟᱫᱚ ᱵᱟᱹᱧ ᱜᱤᱛᱤᱡᱟ? ᱟᱢ ᱦᱟᱲᱟᱢ ᱩᱱ ᱢᱟᱨᱟᱝ ᱯᱟᱨᱠᱚᱢᱮᱢ ᱮᱥᱮᱫ ᱟᱠᱟᱫ, ᱪᱮᱫ ᱦᱚᱲ ᱫᱚ ᱵᱟᱠᱚ ᱫᱩᱲᱩᱵᱼᱟ ᱵᱟ? ᱭᱟ ᱠᱚ ᱫᱩᱲᱩᱵ ᱮᱱ ᱵᱟᱝ ᱠᱚ ᱜᱤᱛᱤᱡ ᱮᱱ, ᱦᱮᱸ? ᱵᱟᱝᱟ, ᱵᱟᱝᱟ, ᱫᱩᱲᱩᱵ ᱮᱱ ᱵᱟᱝ ᱠᱚ ᱜᱤᱛᱤᱡ ᱮᱱ, ᱤᱧᱟᱹᱜ ᱯᱟᱨᱠᱚᱢ ᱨᱮᱫᱚ ᱟᱢ ᱫᱚ ᱚᱠᱚᱭ ᱵᱷᱟᱞᱟ, ᱦᱮᱸ? ᱪᱤᱱᱦᱟᱹᱯ ᱱᱮ ᱡᱟᱱᱟᱯ ᱱᱮ ᱦᱮᱡ ᱜᱚᱫ ᱮᱱᱟ᱾ ᱤᱧᱟᱜ ᱯᱟᱨᱠᱚᱢ ᱠᱩᱠᱩ ᱜᱩᱲᱫᱟᱹᱣ ᱠᱟᱛᱮ ᱤᱧ ᱟᱡ ᱜᱮ ᱥᱟᱱᱟᱝ ᱨᱟᱯ ᱨᱟᱯᱟ ᱜᱚᱫ ᱟᱠᱟᱱᱟ᱾ ᱢᱮᱛᱟᱢ ᱠᱟᱹᱱᱟᱹᱧ ᱠᱷᱚᱵᱚᱨᱫᱟᱨ ᱵᱮᱨᱮᱫ ᱢᱮ᱾ ᱵᱮᱨᱮᱫ ᱢᱮ᱾ ᱭᱟ ᱵᱮᱨᱮᱫ ᱠᱟᱱᱟᱢ ᱥᱮ ᱦᱟᱸᱜ? ᱭᱟ ᱤᱧᱟᱜ ᱯᱟᱨᱠᱚᱢ ᱨᱮᱱ ᱦᱟᱸᱰᱮ ᱪᱚᱜᱟ ᱜᱚᱫ ᱟᱠᱟᱱᱟ᱾ ᱵᱮᱨᱮᱫ ᱢᱮ, ᱵᱮᱨᱮᱫ ᱢᱮ᱾ ᱤᱧᱟᱜ ᱱᱚᱣᱟ ᱯᱟᱨᱠᱚᱢ ᱥᱩᱨ ᱨᱮᱦᱚᱸ ᱟᱞᱚᱢ ᱛᱟᱦᱮᱱᱟ᱾ ᱡᱟᱦᱟᱸ ᱥᱮᱱ ᱜᱮ ᱩᱴᱷᱟᱹᱣ ᱡᱚᱝᱟᱜ ᱢᱮ ᱮᱸᱜᱟ ᱢᱮ᱾ ᱦᱟᱲᱟᱢ᱾ ᱫᱩᱲᱩᱵ ᱢᱮ᱾ ᱡᱟᱢᱟᱢ ᱛᱷᱩᱣᱟᱜ ᱛᱤᱧᱟ᱾ ᱡᱟᱢᱟᱢ ᱱᱚᱰᱮ ᱪᱮᱫ ᱟᱯᱟᱛ ᱢᱮ ᱵᱟᱝ ᱟᱢ ᱵᱟᱵᱟ ᱱᱚᱣᱟ ᱨᱮ ᱵᱮᱱᱟᱣ ᱟᱹᱫᱤᱧ ᱛᱟᱦᱮᱸ ᱱᱚᱣᱟ ᱯᱟᱨᱠᱚᱢ ᱫᱚ᱾ ᱟᱢ ᱛᱷᱩᱣᱟᱜ ᱠᱟᱱ ᱛᱤᱧ ᱫᱚᱢ ᱮᱸᱜᱟ, ᱦᱮᱸ? ᱟᱢ ᱫᱚ ᱪᱮᱫ ᱮᱢ ᱢᱚᱱᱮ ᱠᱤᱫᱤᱧᱟ ᱤᱧ ᱫᱚ ᱵᱟᱝᱟ? ᱵᱟᱝᱟ, ᱵᱟᱝᱟ, ᱤᱧ ᱫᱚ ᱪᱮᱫ ᱮᱢ ᱢᱚᱱᱮ ᱠᱤᱫᱤᱧᱟ? ᱟᱨ ᱟᱢ ᱫᱚ ᱚᱠᱟᱛᱮ ᱱᱚᱣᱟ ᱡᱷᱟᱹᱞᱠᱤ ᱞᱮᱠᱟ ᱫᱚᱢ ᱦᱮᱡ ᱟᱠᱟᱱᱟ ᱢᱟᱥᱮ? ᱤᱧᱟᱜ ᱯᱟᱨᱠᱚᱢ ᱥᱩᱨ ᱛᱮ ᱞᱟᱹᱭ ᱢᱮᱥᱮ, ᱟᱢ ᱫᱚ ᱚᱠᱚᱭ ᱠᱟᱱᱟᱢ? ᱦᱮᱸ, ᱞᱟᱹᱭ ᱦᱚᱸ ᱵᱟᱢ ᱞᱟᱹᱭᱟ ᱚᱠᱚᱭ ᱠᱟᱱᱟᱢ? ᱱᱚᱰᱮ ᱤᱧᱟᱜ ᱯᱟᱨᱠᱚᱢᱮᱢ ᱛᱷᱩᱣᱟᱜ ᱠᱟᱱᱟ, ᱱᱚᱣᱟ ᱯᱟᱨᱠᱚᱢ ᱠᱷᱚᱱᱮᱢ ᱜᱩᱲᱫᱟᱹᱣ ᱧᱩᱨᱤᱧ ᱠᱟᱱᱟ, ᱰᱷᱟᱠᱟ ᱴᱩᱢᱵᱩᱨᱤᱧ ᱠᱟᱱᱟᱢ᱾ ᱤᱧ ᱫᱚ ᱪᱮᱫ ᱮᱢ ᱢᱚᱱᱮ ᱠᱤᱫᱤᱧᱟ? ᱯᱟᱨᱟᱭᱮᱫ ᱢᱮᱭᱟ ᱞᱟᱝ ᱤᱧ᱾ ᱟᱢ ᱦᱟᱲᱟᱢ ᱫᱚ ᱤᱧ ᱫᱚᱢ ᱜᱚᱡᱤᱧᱟ ᱵᱟ᱾ ᱮ ᱵᱟ, ᱟᱲᱟᱜ ᱢᱮ᱾ ᱮ ᱵᱟ, ᱟᱲᱟᱜ ᱢᱮ᱾ ᱮ ᱵᱟ, ᱟᱲᱟᱜ ᱢᱮ, ᱪᱮᱫ? ᱥᱚᱠᱛᱚ ᱫᱟᱞ ᱠᱤᱫᱤᱧᱟ, ᱥᱮᱢᱮᱫ ᱠᱚ ᱡᱮᱨᱟ ᱦᱚᱪᱚ ᱠᱮᱫᱤᱧᱟ᱾ ᱦᱮᱸ ᱭᱟ, ᱱᱩᱭ ᱫᱚ ᱚᱠᱟ ᱞᱮᱠᱟᱱ ᱜᱤᱫᱽᱨᱟᱹ ᱠᱟᱱᱟᱭ? ᱪᱮᱫ, ᱥᱩᱞᱩᱡ ᱠᱚ ᱡᱚᱨᱚᱭᱮᱱ ᱛᱟᱢᱟ? ᱦᱳᱭ᱾ ᱦᱮᱸ? ᱦᱳᱭ᱾ ᱮ ᱵᱟ, ᱫᱟᱞ ᱥᱩᱞᱩᱡ ᱜᱚᱫ ᱠᱟᱫᱮᱭᱟᱢ ᱵᱟ? ᱤᱧ ᱯᱮᱴᱮᱨ ᱥᱩᱞᱩᱡ ᱠᱮᱫᱮᱭᱟ, ᱫᱟᱞ ᱥᱩᱞᱩᱡ ᱫᱚ ᱵᱟᱝ᱾ ᱯᱮᱴᱮᱨ ᱥᱩᱞᱩᱡ ᱠᱮᱫᱮᱭᱟ᱾ ᱥᱩᱞᱩᱡ ᱮ ᱵᱟᱠᱷᱟᱱ ᱪᱮᱫ? ᱦᱮᱸ ᱜᱚ, ᱱᱩᱭ ᱫᱚ ᱚᱠᱚᱭ ᱠᱟᱱᱟᱭ? ᱤᱧᱟᱜ ᱟᱧᱪᱟᱨ ᱠᱚᱨᱮ ᱥᱩᱞᱩᱡᱚᱜ ᱠᱟᱱ ᱫᱚ᱾ ᱭᱟ, ᱚᱱᱟ ᱠᱟᱛᱷᱟ ᱫᱚ ᱮᱢᱟ ᱟᱢᱤᱧ ᱠᱩᱞᱤ ᱢᱮ ᱞᱟᱹᱜᱤᱫ ᱮᱸᱜᱟ ᱢᱮᱢ᱾ ᱦᱮᱸ? ᱤᱧ? ᱟᱢ ᱜᱤᱧ ᱠᱩᱞᱤ ᱢᱮ ᱞᱟᱹᱜᱤᱫ, ᱱᱩᱭ ᱜᱤᱫᱽᱨᱟᱹ ᱫᱚ ᱚᱠᱟᱛᱮᱢ ᱟᱹᱜᱩ ᱟᱠᱟᱫᱮᱭᱟ ᱚᱠᱚᱭ? ᱤᱧ ᱫᱚ ᱪᱤᱞᱤ ᱜᱤᱫᱽᱨᱟᱹᱧ ᱟᱹᱜᱩ ᱠᱚᱣᱟ ᱤᱧ ᱫᱚ? ᱜᱤᱫᱽᱨᱟᱹ, ᱮᱭᱳ, ᱟᱸᱡᱚᱢ ᱢᱮ, ᱮ ᱵᱟ, ᱟᱸᱡᱚᱢ ᱵᱤᱱ, ᱱᱩᱭ ᱫᱚ ᱜᱤᱫᱽᱨᱟᱹ ᱫᱚ ᱵᱟᱝᱟ, ᱵᱩᱡᱷᱟᱹᱣ᱾ ᱟᱨᱮ ᱜᱤᱫᱽᱨᱟᱹ ᱫᱚ ᱵᱟᱝ ᱠᱟᱱᱟᱭ, ᱜᱤᱫᱽᱨᱟᱹ ᱫᱚ ᱵᱟᱝᱟ᱾ ᱭᱟ, ᱜᱤᱫᱽᱨᱟᱹ ᱵᱟᱠᱷᱟᱱ ᱫᱚ ᱪᱤᱞᱤ ᱠᱟᱱᱟᱭ ᱞᱟᱹᱭ ᱢᱮ? ᱮ ᱵᱟ, ᱱᱩᱭ ᱫᱚ ᱪᱮᱫ ᱞᱮᱠᱟᱧ ᱞᱟᱹᱭᱟ, ᱮᱭᱳ, ᱱᱩᱭ ᱫᱚ ᱟᱵᱚ ᱚᱲᱟᱜ ᱨᱤᱱᱤᱡ ᱵᱟᱹᱦᱩ᱾ ᱪᱮᱫ ᱮᱢ ᱞᱟᱹᱭ ᱠᱮᱫᱟ? ᱵᱟᱵᱟ, ᱪᱮᱫ ᱮᱢ ᱞᱟᱹᱭ ᱠᱮᱫᱟ? ᱵᱟᱹᱦᱩ? ᱵᱟᱹᱦᱩ, ᱵᱟᱹᱦᱩ, ᱤᱧ ᱵᱟᱹᱦᱩ᱾ ᱟᱢ ᱵᱟᱹᱦᱩ? ᱵᱟᱹᱦᱩ ᱥᱮ ᱵᱟᱡᱟᱨ ᱨᱤᱱᱤᱡ ᱠᱟᱹᱦᱩ ᱮᱸᱜᱟ ᱢᱮᱢ? ᱥᱟᱞᱟ ᱱᱚᱰᱮ ᱠᱩᱠᱩ ᱜᱩᱲᱫᱟᱹᱣᱤᱧ ᱠᱟᱱᱟ, ᱨᱟᱪᱟ ᱛᱩᱢᱩᱨᱤᱧ ᱠᱟᱱᱟ, ᱛᱷᱩᱣᱟᱜ ᱠᱟᱱ ᱛᱤᱧᱟ, ᱞᱟᱥᱴ ᱨᱮ ᱟᱨᱦᱚᱸ ᱚᱱᱮ ᱥᱩᱞᱩᱡ ᱦᱚᱸ ᱥᱩᱞᱩᱡ ᱮ ᱡᱚᱫ ᱟᱹᱫᱤᱧᱟ᱾ ᱵᱟᱝ, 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 ᱱᱚᱝᱠᱟᱱ ᱵᱟᱹᱦᱩ ᱫᱚᱨᱠᱟᱨ ᱫᱚᱨᱠᱟᱨ ᱵᱟᱝᱟ᱾ ᱦᱟᱯᱮ, ᱮ ᱵᱟ, ᱦᱟᱯᱮ, ᱛᱷᱤᱨ, ᱱᱟᱥᱮᱨᱮᱧ ᱠᱩᱞᱤ ᱠᱮᱫ, ᱪᱮᱫ ᱮᱢ ᱪᱤᱠᱟᱹ ᱠᱮᱫ ᱛᱮ? ᱦᱮᱸ? ᱤᱧ ᱱᱚᱰᱮᱧ ᱫᱩᱲᱩᱵᱼᱟ ᱢᱮᱱᱛᱮ ᱱᱩᱭ ᱦᱟᱲᱟᱢᱤᱧ ᱧᱮᱞ ᱠᱮᱫᱟ, ᱦᱮᱸ᱾ ᱢᱤᱫ ᱯᱟᱨᱠᱚᱢᱮ ᱜᱤᱛᱤᱡ ᱟᱠᱟᱱᱟ᱾ ᱵᱟᱝ? ᱟᱫᱚ ᱤᱧ ᱫᱩᱲᱩᱵ ᱡᱟᱭᱜᱟ ᱵᱟᱹᱧ ᱧᱟᱢ ᱞᱮᱫ ᱠᱷᱟᱱ ᱤᱧ ᱠᱩᱠᱩ ᱧᱩᱨ ᱠᱮᱫᱮᱭᱟ᱾ ᱚ ᱦᱚᱸ᱾ ᱮ ᱵᱟ, ᱚᱱᱮ ᱛᱚ ᱴᱷᱤᱠ ᱠᱟᱛᱷᱟ ᱜᱮ ᱵᱟᱹᱦᱩ ᱢᱟᱭ ᱞᱟᱹᱭᱮᱜᱼᱟ᱾ ᱟᱢ ᱢᱤᱫ ᱯᱟᱨᱠᱚᱢᱮᱢ ᱜᱤᱛᱤᱡ ᱟᱠᱟᱱᱟ, ᱫᱩᱲᱩᱵ ᱡᱟᱭᱜᱟ ᱱᱟᱥᱮᱱᱟᱜ ᱮᱢ ᱠᱟᱛᱷᱟ ᱥᱮ᱾ ᱦᱮᱸ ᱪᱮᱭᱟ, ᱱᱚᱰᱮ ᱜᱮ ᱫᱩᱲᱩᱵ ᱡᱟᱭᱜᱟ ᱫᱚᱯᱮ ᱧᱟᱢᱮᱜᱼᱟ, ᱦᱮᱸ? ᱟᱨ ᱵᱟᱝ ᱱᱩᱭ ᱦᱚᱯᱚᱱ ᱦᱚᱯᱚᱱ ᱜᱤᱫᱽᱨᱟᱹ ᱫᱚ ᱪᱮᱫᱟᱜ ᱮᱢ ᱟᱹᱜᱩ ᱟᱠᱟᱫᱮᱭᱟ? ᱦᱮᱸ? ᱦᱚᱯᱚᱱ ᱫᱚ ᱵᱟᱝ᱾ ᱦᱚᱯᱚᱱ ᱦᱚᱯᱚᱱ ᱜᱤᱫᱽᱨᱟᱹ ᱪᱮᱫ ᱮᱢ ᱟᱹᱜᱩ ᱟᱠᱟᱫᱮᱭᱟ? ᱮ ᱵᱟ, ᱦᱚᱞᱟ ᱵᱩᱡᱷᱟᱹᱣ, ᱦᱚᱞᱟ ᱛᱟᱨᱟᱥᱤᱧ ᱨᱮᱞᱤᱧ ᱧᱮᱯᱮᱞ ᱮᱱᱟ᱾ ᱦᱮᱸ᱾ ᱧᱮᱯᱮᱞ ᱮᱱᱟᱞᱤᱧ ᱡᱚᱠᱷᱚᱱ ᱧᱟᱯᱟᱢᱤᱧ ᱦᱚᱦᱚᱣᱟᱫᱮ ᱛᱟᱦᱮᱸᱜᱼᱟ᱾ ᱟᱫᱚ ᱵᱟᱹᱭ ᱵᱟᱹᱭ ᱟᱹᱭᱩᱵ ᱮᱱ ᱠᱷᱟᱱᱮ ᱵᱚᱛᱚᱨ ᱮᱱᱟᱭ, ᱞᱟᱹᱭᱮᱜᱼᱟᱭ, "ᱚᱲᱟᱜ ᱛᱮ ᱟᱫᱚ ᱵᱟᱹᱧ ᱨᱩᱣᱟᱹᱲᱟ᱾" ᱟᱫᱚ ᱵᱟᱭ ᱨᱩᱣᱟᱹᱲᱟᱭ ᱞᱟᱹᱭ ᱠᱮᱜᱼᱟ, ᱨᱟᱜ ᱠᱮᱜᱼᱟᱭ᱾ ᱨᱟᱜ ᱠᱮᱫ ᱠᱷᱟᱱ ᱫᱚ ᱚᱱᱟ ᱟᱵᱚ ᱜᱟᱰᱟ ᱫᱷᱟᱨᱮ ᱥᱮᱫ ᱨᱮᱜᱮ ᱢᱤᱫ ᱧᱤᱫᱟᱹ ᱞᱮ ᱚᱱᱛᱮ ᱨᱮᱜᱮ ᱞᱤᱧ ᱜᱤᱛᱤᱡ ᱮᱱᱟ᱾ ᱜᱤᱛᱤᱡ ᱠᱟᱛᱮᱫ ᱟᱫᱚ ᱥᱮᱛᱟᱜ ᱮᱱ ᱠᱷᱟᱱ ᱞᱤᱧ ᱦᱮᱡ ᱮᱱᱟ, ᱟᱫᱚ ᱚᱲᱟᱜ ᱛᱤᱧ ᱟᱹᱜᱩ ᱩᱛᱟᱹᱨ ᱠᱮᱫᱮᱭᱟ᱾ ᱟᱫᱚ ᱧᱤᱫᱟᱹ ᱟᱹᱜᱩ ᱢᱟ ᱵᱟᱭ ᱦᱮᱡ ᱞᱮᱱᱟᱭ, ᱩᱱᱤᱧ ᱢᱮᱛᱟᱭ ᱠᱟᱱ ᱛᱟᱦᱮᱸᱜᱼᱟ, "ᱟᱞᱮ ᱚᱲᱟᱜ ᱞᱟᱝ ᱥᱮᱱᱚᱜᱼᱟ", ᱟᱠᱚ ᱚᱲᱟᱜ ᱦᱚᱸ ᱵᱟᱭ ᱥᱮᱱ ᱞᱮᱱᱟᱭ, ᱟᱵᱚ ᱚᱲᱟᱜ ᱦᱚᱸ ᱧᱤᱫᱟᱹ ᱫᱚ ᱵᱟᱭ ᱦᱮᱡ ᱞᱮᱱᱟᱭ᱾ ᱟᱫᱚ ᱚᱱᱛᱮ ᱨᱮᱜᱮ ᱞᱤᱧ ᱵᱟᱥᱟᱭᱮᱱᱟ ᱜᱟᱰᱟ ᱫᱷᱟᱨᱮ ᱥᱮᱫ ᱨᱮ, ᱟᱫᱚ ᱛᱮᱦᱮᱧ ᱥᱮᱛᱟᱜ ᱩᱛᱟᱹᱨ ᱞᱤᱧ ᱦᱤᱡᱩᱜ ᱠᱟᱱᱟ᱾ ᱢᱮᱱᱫᱚ ᱵᱚᱦᱚᱜ ᱠᱚ ᱯᱟᱜᱽᱞᱟ ᱩᱛᱟᱹᱨ ᱛᱟᱢᱟ᱾ ᱮᱱᱛᱮ ᱱᱩᱠᱤᱱ ᱜᱚᱴᱟ ᱧᱤᱫᱟᱹ ᱜᱟᱰᱟ ᱞᱟᱛᱟᱨ ᱨᱮ ᱢᱮᱱᱟᱜ ᱟᱠᱟᱫ ᱠᱤᱱᱟ᱾ ᱦᱮᱸ, ᱪᱮᱫ ᱮᱢ ᱞᱟᱹᱭᱟ ᱢᱟᱥᱮ? ᱦᱮᱸ? ᱚᱱᱟ ᱠᱩᱢ ᱢᱟᱨᱟᱝ ᱮᱢ ᱠᱟᱹᱢᱤ ᱟᱠᱟᱫ, ᱦᱮᱸ? ᱠᱷᱩᱵ ᱠᱩᱥᱤ ᱛᱮᱢ ᱞᱟᱹᱭ ᱟᱹᱞᱤᱧ ᱠᱟᱱᱟ, ᱦᱮᱸ? ᱦᱮᱸ ᱛᱮᱭᱟ, ᱟᱹᱞᱤᱧ ᱫᱚ ᱟᱢᱨᱮᱱ ᱮᱸᱜᱟᱛ ᱟᱯᱟᱛ ᱠᱟᱱᱟᱞᱤᱧ ᱛᱚ, ᱦᱮᱸ? ᱦᱮᱸ᱾ ᱦᱮᱸ? ᱦᱮᱸ ᱛᱮᱭᱟ, ᱛᱚᱵᱮ ᱮᱸᱜᱟᱛ ᱟᱯᱟᱛ ᱠᱷᱟᱱ ᱱᱚᱝᱠᱟᱱ ᱜᱮ ᱪᱟᱜ ᱮᱢ ᱟᱹᱜᱩ, ᱦᱮᱸ ᱜᱚ? ᱱᱚᱝᱠᱟᱱ ᱠᱚ ᱢᱟ ᱚᱝᱜᱚᱱᱵᱟᱲᱤ ᱠᱚ ᱪᱟᱞᱟᱜ ᱠᱟᱱᱟ ᱥᱮ ᱪᱮᱫ? ᱦᱳᱭ ᱜᱚ᱾ ᱦᱮᱸ? ᱦᱳᱭ᱾ ᱩᱱᱠᱩ ᱠᱚ ᱛᱤᱭᱳᱜ ᱵᱟᱲᱟᱭᱮᱫ ᱠᱚᱣᱟ ᱚᱝᱜᱚᱱᱵᱟᱲᱤ ᱫᱤᱫᱤ ᱠᱚ᱾ ᱟᱫᱚ? ᱦᱮᱸ? ᱭᱟ, ᱱᱩᱭ ᱞᱚᱜᱚᱱ ᱦᱚᱯᱚᱱ ᱵᱩᱡᱷᱟᱹᱣ ᱢᱮ ᱛᱟᱢ ᱞᱟᱹᱜᱤᱫ ᱤᱫᱤ ᱦᱚᱴᱚ ᱠᱟᱜ ᱢᱮ᱾ ᱟᱸᱡᱚᱢ ᱢᱮ᱾ ᱱᱩᱭ ᱫᱚ ᱦᱟᱨᱟ ᱵᱩᱨᱩ ᱨᱮᱱ ᱜᱮ, ᱛᱟᱯᱚᱨᱮ ᱵᱚ ᱟᱹᱜᱩᱭᱟ ᱵᱮᱥ ᱛᱮ᱾ ᱦᱟᱨᱟ ᱵᱩᱨᱩ ᱠᱟᱛᱮ? ᱦᱳᱭ᱾ ᱵᱟᱝᱟ, ᱦᱟᱨᱟ ᱟᱠᱟᱱᱟᱭ, ᱡᱚᱛᱚᱱᱟᱜ ᱮ ᱵᱟᱲᱟᱭᱟ, ᱫᱟᱠᱟ ᱩᱛᱩᱢ ᱵᱟᱲᱟᱭ ᱜᱮᱭᱟ᱾ ᱯᱩᱨᱟᱹ ᱪᱚᱸᱫᱟ ᱠᱚᱭ ᱵᱟᱲᱟᱭᱟ᱾ ᱤᱭᱟᱹ, ᱱᱩᱠᱤᱱ ᱫᱚ ᱤᱧ ᱵᱟᱵᱟ ᱟᱨ ᱤᱧ ᱟᱭᱳ, ᱦᱮᱸ? ᱦᱮᱸ᱾ ᱡᱚᱦᱟᱨ ᱟᱹᱠᱤᱱ ᱢᱮ, ᱡᱚᱦᱟᱨ ᱟᱹᱠᱤᱱ ᱢᱮ᱾ ᱡᱚᱦᱟᱨ ᱟᱹᱠᱤᱱ ᱢᱮ, ᱵᱟᱠᱷᱟᱡ ᱵᱟᱹᱠᱤᱱ ᱟᱹᱨᱩᱵ ᱞᱟᱝᱟ ᱦᱟᱸᱜ, ᱡᱟᱸᱜᱟ ᱵᱟᱹᱠᱤᱱ ᱟᱹᱨᱩᱵ ᱛᱟᱞᱟᱝᱟ᱾ ᱡᱚᱦᱟᱨ ᱟᱹᱠᱤᱱ ᱢᱮ᱾ ᱱᱚᱣᱟ ᱫᱚ ᱚᱠᱟ ᱞᱮᱠᱟᱱ ᱡᱚᱦᱟᱨ? ᱱᱚᱣᱟ ᱫᱚ ᱚᱠᱟ ᱞᱮᱠᱟᱱ ᱡᱚᱦᱟᱨ, ᱤᱧ ᱫᱚ ᱵᱟᱹᱧ ᱴᱷᱤᱠᱟᱹ ᱫᱟᱲᱮᱭᱟᱜ ᱠᱟᱱᱟ᱾ ᱟᱨ ᱱᱩᱭ ᱡᱟᱦᱟᱸ ᱫᱟᱠᱟ ᱩᱛᱩ ᱪᱚᱸᱫᱟ ᱠᱟᱛᱷᱟᱭ ᱞᱟᱹᱭᱮᱜᱼᱟ, ᱭᱟ, ᱱᱚᱣᱟ ᱫᱚ ᱠᱩᱞᱦᱤ ᱵᱟᱹᱞᱤ ᱫᱷᱩᱲᱤ ᱨᱮ ᱫᱟᱠᱟ ᱩᱛᱩ ᱫᱚ ᱪᱚᱸᱫᱟ᱾ ᱦᱮᱸ᱾ ᱟᱵᱟᱨ ᱰᱤᱯᱪᱤ ᱠᱚᱲᱦᱟ ᱨᱮ ᱫᱟᱠᱟ ᱩᱛᱩ ᱫᱚ ᱵᱟᱭ ᱪᱚᱸᱫᱟ ᱫᱟᱲᱮᱭᱟᱜᱼᱟ ᱱᱩᱭ ᱫᱚ᱾ ᱟᱨ ᱡᱚᱦᱟᱨ ᱱᱚᱝᱠᱟ ᱡᱚᱦᱟᱨᱟᱜ ᱵᱮᱱᱟᱭ ᱵᱟ᱾ ᱭᱟ, ᱡᱚᱦᱟᱨ ᱵᱮᱵᱷᱟᱨ ᱠᱷᱚᱱ ᱜᱮ ᱡᱚᱛᱚᱧ ᱵᱩᱡᱷᱟᱹᱣᱮᱜᱼᱟ᱾ ᱟᱢ ᱫᱚ ᱡᱚᱦᱟᱨ ᱫᱚ ᱵᱟᱢ ᱵᱟᱲᱟᱭᱟ? ᱤᱧ ᱢᱟ ᱫᱤᱫᱤ ᱠᱚ ᱢᱮᱱ ᱠᱟᱫᱤᱧᱟ ᱱᱚᱝᱠᱟ ᱡᱚᱦᱟᱨ ᱜᱮᱠᱚ ᱪᱮᱫ ᱟᱠᱟᱫᱤᱧ ᱫᱚ᱾ ᱪᱮᱫ ᱪᱤᱠᱟᱹ ᱦᱩᱭᱩᱜᱼᱟ? ᱡᱚᱦᱟᱨ᱾ ᱵᱟᱝᱟ, ᱱᱩᱭ ᱫᱚ ᱤᱫᱤ ᱦᱚᱴᱚ ᱠᱟᱭ ᱢᱮ, ᱠᱚᱲᱟ᱾ ᱱᱩᱭ ᱫᱚ ᱤᱫᱤ ᱦᱚᱴᱚ ᱠᱟᱭ ᱠᱟᱱᱟ ᱢᱮᱥᱮ᱾ ᱦᱟᱯᱮ, ᱦᱟᱯᱮ, ᱢᱤᱫ ᱱᱟᱥᱮ, ᱴᱚᱯᱚᱞ ᱞᱟᱝ ᱮᱢ ᱟᱠᱟᱫ ᱢᱮ ᱦᱟᱯᱮ, ᱠᱷᱟᱱ᱾ ᱦᱟᱯᱮ, ᱚᱠᱟ ᱞᱮᱠᱟᱢ ᱦᱚᱦᱚ ᱟᱹᱠᱤᱱᱟ ᱢᱟᱥᱮ? ᱱᱩᱭ ᱚᱠᱟ ᱞᱮᱠᱟᱢ ᱦᱚᱦᱚᱭᱟ? ᱮ ᱦᱟᱲᱟᱢ᱾ ᱟᱨ ᱱᱩᱭ ᱫᱚ? ᱮ ᱵᱩᱲᱦᱤ᱾ ᱦᱟᱲᱟᱢ ᱮᱱᱟᱭ ᱢᱮᱱᱛᱮ ᱦᱟᱲᱟᱢᱮᱢ ᱦᱚᱦᱚᱭᱟ, ᱵᱩᱰᱷᱤ ᱮᱱᱟᱭ ᱢᱮᱱᱛᱮ ᱵᱩᱰᱷᱤᱢ ᱦᱚᱦᱚᱭᱟ᱾ ᱱᱩᱭ ᱫᱚ ᱤᱧ ᱵᱟᱵᱟ ᱟᱨ ᱤᱧ ᱟᱭᱳ ᱫᱚ ᱟᱢ ᱦᱚᱸ ᱟᱭᱳ ᱵᱟᱵᱟ ᱜᱮᱢ ᱦᱚᱦᱚ ᱟᱹᱠᱤᱱᱟ᱾ ᱟᱫᱚ ᱤᱧ ᱟᱭᱳ ᱤᱧ ᱵᱟᱵᱟ ᱢᱟ ᱚᱲᱟᱜ ᱨᱮ᱾ ᱧᱮᱞ ᱠᱮᱜᱼᱟ ᱛᱚ ᱚᱠᱟ ᱞᱮᱠᱟ ᱨᱤᱧ ᱟᱹᱜᱩ ᱠᱟᱜ ᱞᱤᱧᱟ? ᱦᱟᱯᱮ᱾ ᱟᱢ ᱵᱩᱡᱷᱟᱹᱣ ᱫᱟᱲᱮᱭᱟᱜ ᱠᱟᱱᱟᱢ ᱥᱮ ᱵᱟᱝᱟ? ᱵᱩᱡᱷᱟᱹᱣ ᱫᱟᱲᱮᱭᱟᱜ ᱠᱟᱹᱱᱟᱹᱧ᱾ ᱟᱢ ᱫᱚ ᱱᱩᱠᱤᱱ ᱫᱚ ᱛᱚᱵᱮ ᱟᱭᱳ ᱵᱟᱵᱟ ᱫᱚ ᱵᱟᱢ ᱦᱚᱦᱚ ᱟᱹᱠᱤᱱᱟ? ᱩᱦᱩᱸ, ᱤᱧ ᱵᱟᱵᱟ ᱤᱧ ᱟᱭᱳ ᱫᱚ ᱚᱲᱟᱜ ᱨᱮ ᱚᱲᱟᱜ ᱨᱮ ᱵᱟᱝ, ᱱᱩᱠᱤᱱ ᱫᱚ ᱦᱟᱲᱟᱢ ᱵᱩᱰᱷᱤᱢ ᱦᱚᱦᱚ ᱟᱹᱠᱤᱱᱟ᱾ ᱦᱟᱲᱟᱢ ᱵᱩᱰᱷᱤ᱾ ᱪᱮᱫ ᱪᱤᱠᱟᱹ ᱦᱩᱭᱩᱜᱼᱟ ᱵᱟ? ᱟᱫᱚ ᱟᱹᱜᱩ ᱢᱟᱧ ᱟᱹᱜᱩ ᱦᱩᱭ ᱠᱟᱛᱮ ᱵᱟᱹᱦᱩᱭᱟ ᱵᱚᱱ᱾ ᱦᱟᱹᱥ! ᱟᱢ ᱞᱚᱜᱚᱱᱤᱧ ᱢᱮᱛᱟᱢ ᱠᱟᱱᱟ, ᱮ ᱜᱚ, ᱵᱟᱢ ᱢᱮᱱᱮᱜᱼᱟ? ᱤᱫᱤ ᱦᱚᱴᱚ ᱠᱟᱭ ᱢᱮᱧ ᱢᱮᱱᱮᱫ ᱫᱚ᱾ ᱱᱩᱭ ᱫᱚ ᱤᱫᱤ ᱦᱚᱴᱚ ᱠᱟᱭ ᱢᱮ᱾ ᱦᱮᱸ᱾ ᱦᱟᱨᱟ ᱥᱮᱬᱟ ᱢᱟᱨᱟᱝ ᱦᱚᱪᱚᱭ ᱢᱮ᱾ ᱦᱮᱸ᱾ ᱫᱚᱞ ᱵᱟᱫᱚᱞ ᱨᱮ ᱦᱤᱪᱟᱹ ᱩᱫᱟᱹᱞ ᱪᱮᱛᱟᱱ ᱛᱮᱵᱚ ᱟᱹᱜᱩᱭ ᱫᱚ ᱱᱟᱦᱟᱜ ᱫᱩᱦᱲᱟᱹ᱾ ᱚ, ᱵᱮᱥ ᱛᱮ ᱵᱟ? ᱦᱳᱭ, ᱚᱱᱟ ᱫᱚᱛᱚ ᱦᱚᱨᱚᱜ ᱠᱚᱭ ᱦᱤᱲᱤᱧ ᱞᱮᱜᱮ᱾ ᱚ ᱦᱚᱸ᱾ ᱥᱟᱹᱲᱤ ᱵᱟᱸᱫᱮ ᱠᱚᱭ ᱪᱮᱫ ᱞᱮᱜᱮ᱾ ᱱᱩᱭ ᱫᱚ ᱱᱤᱛᱚᱜ ᱫᱚ ᱠᱚᱢ ᱵᱚᱪᱷᱚᱨ ᱠᱩᱲᱤ ᱵᱟ? ᱠᱚᱢ ᱵᱚᱪᱷᱚᱨ ᱠᱩᱲᱤ ᱠᱟᱱᱟ ᱱᱩᱭ ᱫᱚ᱾ ᱱᱤᱛ ᱫᱚ ᱢᱟᱱᱮ ᱜᱟᱰᱟ ᱠᱚᱨᱮ ᱫᱚ ᱫᱚᱛᱚ ᱛᱩᱫ ᱠᱟᱛᱮ ᱞᱮ ᱫᱚᱱ ᱵᱟᱲᱟᱭᱟ᱾ ᱦᱳᱭ, ᱵᱩᱡᱷᱟᱹᱣ ᱠᱮᱜᱼᱟ, ᱠᱚᱢ ᱡᱚᱠᱷᱚᱱ ᱵᱚᱪᱷᱚᱨ᱾ ᱦᱚᱴᱚᱜ, ᱜᱟᱰᱟ ᱨᱮ ᱩᱢᱩᱜ ᱡᱚᱠᱷᱚᱱ, ᱡᱚᱠᱷᱚᱱ ᱦᱚᱴᱚᱜ ᱨᱮ ᱥᱟᱭᱟᱜᱼᱟᱭ, ᱩᱱ ᱡᱚᱠᱷᱚᱱ ᱵᱚ ᱟᱹᱜᱩᱭᱟ᱾ ᱠᱚᱢ ᱵᱚᱪᱷᱚᱨ ᱠᱩᱲᱤ ᱫᱚ ᱵᱮᱵᱷᱟᱨ, ᱟᱪᱟᱨ ᱵᱮᱵᱷᱟᱨ ᱵᱟᱠᱚ ᱵᱟᱰᱟᱭᱟ᱾ ᱪᱮᱫ ᱦᱚᱸ ᱵᱟᱠᱚ ᱵᱟᱰᱟᱭᱟ, ᱪᱮᱫ ᱦᱚᱸ ᱵᱟᱠᱚ ᱫᱟᱠᱟ ᱩᱛᱩ ᱪᱚᱸᱫᱟ ᱦᱚᱸ ᱵᱟᱠᱚ ᱵᱟᱰᱟᱭᱟ᱾ ᱪᱮᱫ ᱦᱚᱸ ᱵᱟᱠᱚ ᱵᱟᱰᱟᱭᱟ ᱱᱩᱠᱩ᱾ ᱟᱨᱦᱚᱸ ᱡᱩᱫᱤᱧ ᱫᱚᱦᱚᱭᱟ, ᱟᱨᱦᱚᱸ ᱛᱟᱭᱚᱢ ᱵᱤᱫᱟᱹᱞ ᱮᱴᱠᱮᱴᱚᱬᱮᱜᱼᱟ, ᱛᱟᱯᱟᱢ ᱠᱷᱟᱹᱯᱟᱹᱨᱤ, ᱱᱟᱥᱮ ᱱᱟᱥᱮ ᱠᱟᱛᱷᱟ ᱨᱮ ᱨᱟᱜᱟᱭ, ᱤᱭᱟᱹ ᱫᱩᱱᱤᱭᱟᱹ ᱨᱚᱠᱚᱢ ᱵᱩᱰᱷᱤ ᱦᱚᱲ ᱜᱮᱯᱮ ᱢᱩᱥᱠᱤᱞ ᱦᱚᱞᱚ ᱠᱩᱪᱩ ᱪᱟᱵᱟᱭᱟᱢ᱾ ᱦᱳᱭ, ᱦᱳᱭ᱾ ᱟᱢᱟᱜ ᱮᱠᱫᱚᱢ ᱦᱚᱞᱚ ᱠᱩᱪᱩ ᱪᱟᱵᱟᱭᱟᱢ᱾ ᱠᱚᱢ ᱵᱚᱪᱷᱚᱨ ᱠᱩᱲᱤ ᱫᱚ ᱡᱟᱶᱟᱭ ᱫᱚ ᱵᱟᱝ ᱞᱟᱹᱠᱛᱤ ᱠᱟᱱᱟ, ᱟᱨ ᱵᱟᱯᱞᱟ ᱦᱚᱸ ᱵᱟᱝ ᱞᱟᱹᱠᱛᱤ ᱠᱟᱱᱟ᱾ ᱵᱟᱯᱞᱟ ᱦᱚᱸ ᱵᱟᱝ ᱞᱟᱹᱠᱛᱤ᱾ ᱵᱟᱹᱦᱩ ᱟᱹᱜᱩ ᱦᱚᱸ ᱵᱟᱝ ᱴᱷᱤᱠ ᱵᱟᱭ ᱴᱷᱤᱠ ᱠᱟᱱᱟ᱾ ᱮ ᱜᱚ, ᱵᱟᱹᱵᱩ ᱦᱚᱸ ᱵᱩᱡᱷᱟᱹᱣᱮᱭᱟ᱾ ᱯᱩᱞᱤᱥ ᱛᱷᱟᱱᱟ ᱠᱚ ᱤᱫᱤ ᱪᱟᱵᱟ ᱟᱨᱦᱚᱸ ᱵᱚᱱᱟ᱾ ᱯᱩᱞᱤᱥ ᱛᱷᱟᱱᱟ ᱵᱟ᱾ ᱯᱩᱞᱤᱥ ᱥᱤᱸᱜᱟᱢᱮᱢ ᱪᱟᱭᱞᱚᱢ ᱨᱮ ᱥᱟᱵ ᱠᱟᱛᱮᱱ ᱠᱚ ᱚᱰᱷᱟᱣ ᱢᱮᱭᱟ᱾ ᱮ ᱜᱚ, ᱫᱮᱞᱟ ᱟᱞᱟᱝ ᱫᱚ ᱚᱲᱟᱜ ᱥᱮᱫ ᱞᱟᱝ ᱪᱟᱞᱟᱜ ᱢᱟ, ᱵᱩᱡᱷᱟᱹ ᱵᱩᱡᱷᱤ ᱠᱟᱛᱮ ᱤᱫᱤ ᱦᱚᱴᱚ ᱠᱟᱜ ᱢᱮ᱾ ᱵᱩᱡᱷᱟᱹᱣ ᱠᱮᱜ ᱟᱢ ᱛᱚ ᱵᱟᱵᱟ? ᱦᱮᱸ, ᱦᱮᱸ᱾ ᱫᱮᱞᱟ ᱦᱤᱡᱩᱜ ᱢᱮ, ᱦᱤᱡᱩᱜ ᱢᱮ᱾ ᱟᱸᱡᱚᱢ ᱢᱮ, ᱟᱸᱡᱚᱢ ᱢᱮ, ᱦᱮᱸ? ᱪᱮᱫ? ᱟᱸᱡᱚᱢ ᱢᱮ ᱠᱩᱝᱠᱤ, ᱵᱚᱭᱚᱥ ᱟᱹᱣᱨᱤ ᱦᱩᱭᱩᱜ ᱛᱟᱢᱟ, ᱵᱩᱡᱷᱟᱹᱣ? ᱯᱩᱞᱤᱥ ᱠᱚ ᱦᱤᱡᱩᱜ ᱠᱷᱟᱱ ᱤᱧ ᱠᱚ ᱫᱟᱞᱤᱧᱟ, ᱫᱟᱞ ᱜᱚᱡ ᱜᱚᱫ ᱠᱟᱹᱧᱟ ᱠᱚ ᱦᱟᱸᱜ᱾ ᱟᱢᱤᱧ ᱟᱹᱜᱩ ᱠᱟᱜ ᱢᱮ ᱫᱚ, ᱚᱱᱟ ᱠᱷᱟᱹᱛᱤᱨ ᱟᱯᱮ ᱚᱲᱟᱜ ᱛᱤᱧ ᱤᱫᱤ ᱦᱚᱴᱚ ᱠᱟᱢᱟ᱾ ᱟᱞᱚᱢ ᱨᱟᱹᱜᱤᱜᱼᱟ, ᱟᱞᱚᱢ ᱟᱹᱲᱤᱥᱚᱜᱼᱟ, ᱟᱞᱚᱢ ᱨᱟᱜᱟ, ᱵᱮᱥ ᱵᱮᱥᱛᱮ ᱨᱩᱣᱟᱹᱲ ᱢᱮ, ᱦᱮᱸ? ᱟᱫᱚ ᱟᱢ ᱫᱚᱢ ᱟᱹᱜᱩ ᱠᱤᱫᱤᱧᱟ, ᱱᱤᱛᱚᱜ ᱫᱚᱢ ᱤᱫᱤ ᱦᱚᱴᱚ ᱠᱟᱹᱧ ᱞᱟᱹᱜᱤᱫ᱾ ᱟᱫᱚ ᱤᱡᱽᱡᱚᱛ ᱫᱚ ᱵᱟᱝ ᱪᱟᱞᱟᱣ ᱟᱠᱟᱱ ᱛᱟᱢᱟ᱾ ᱟᱫᱚ ᱟᱯᱮ ᱚᱲᱟᱜ ᱦᱚᱲ ᱦᱟᱸᱜ ᱞᱟᱹᱭᱟᱠᱚᱢ, ᱦᱚᱞᱟ ᱦᱟᱹᱱᱠᱩ ᱚᱲᱟᱜ ᱨᱤᱧ ᱵᱟᱥᱟ ᱞᱮᱱᱟ, ᱧᱤᱫᱟᱹᱭᱮᱱ ᱠᱷᱟᱹᱛᱤᱨ ᱵᱟᱹᱧ ᱦᱮᱡ ᱞᱮᱱᱟ, ᱚᱱᱠᱟ ᱦᱟᱸᱜ ᱞᱟᱹᱭ ᱢᱮ, ᱦᱳᱭ᱾ ᱦᱳᱭ ᱛᱚᱵᱮ᱾ ᱦᱮᱸ? ᱨᱚᱦᱮᱫ ᱧᱚᱜ ᱢᱮᱭᱟ ᱠᱚ, ᱥᱟᱦᱟᱣ ᱠᱟᱜ ᱢᱮ, ᱦᱳᱭ᱾ ᱟᱫᱚ ᱞᱟᱹᱴᱩ ᱧᱚᱜᱚᱜ ᱟᱢ, ᱡᱚᱠᱷᱚᱱᱮᱢ ᱢᱟᱨᱟᱝᱚᱜᱼᱟ ᱥᱮ, ᱥᱟᱹᱲᱤ ᱵᱟᱸᱫᱮ ᱠᱚᱢ ᱪᱮᱫᱟ, ᱩᱱ ᱡᱚᱠᱷᱚᱡ ᱤᱧ ᱟᱹᱜᱩ ᱢᱮᱭᱟ᱾ ᱪᱟᱞᱟᱜ ᱡᱚᱠᱷᱚᱡ ᱪᱚᱠᱞᱮᱴ ᱮᱢ ᱠᱤᱨᱤᱧ ᱛᱚᱨᱟ ᱟᱹᱧᱟ᱾ ᱠᱤᱨᱤᱧ ᱟᱹᱢᱟᱹᱧ ᱡᱚᱛᱚᱱᱟᱜ᱾ ᱦᱳᱭ ᱛᱚᱵᱮ, ᱦᱮᱸ? ᱟᱫᱚ ᱟᱢ ᱵᱟᱢ ᱪᱮᱫ ᱠᱟᱜᱼᱟ ᱥᱮ ᱟᱪᱟᱨ ᱵᱮᱵᱷᱟᱨ, ᱟᱭᱳ ᱵᱟᱵᱟ ᱚᱠᱟ ᱞᱮᱠᱟ ᱠᱚ ᱦᱚᱦᱚ ᱟᱠᱚᱣᱟ, ᱚᱠᱟ ᱞᱮᱠᱟ ᱯᱮᱲᱟ ᱠᱚᱠᱚ ᱦᱤᱡᱩᱜᱼᱟ, ᱚᱠᱟ ᱞᱮᱠᱟ ᱨᱟᱭᱨᱤᱛ ᱵᱟᱢ ᱵᱟᱲᱟᱭᱟ, ᱪᱮᱫ ᱤᱫᱤᱭᱟᱢ ᱦᱟᱸᱜ ᱵᱟᱹᱭ ᱵᱟᱹᱭ ᱛᱮ, ᱵᱩᱡᱷᱟᱹᱣ? ᱪᱚᱞᱚ ᱛᱚᱵᱮ, ᱦᱮᱸ? ᱫᱮᱞᱟ᱾